ᱢᱟ ᱡᱚᱢ ᱡᱚᱢ ᱭᱟ, ᱦᱟᱨᱟ ᱜᱚᱫᱚᱜ ᱛᱟᱞᱟᱝ ᱢᱮ ᱩᱥᱟᱹᱨᱟ᱾ ᱢᱟ ᱡᱚᱢ ᱛᱟᱞᱟᱝ ᱢᱮ, ᱡᱚᱢ ᱢᱮ, ᱡᱚᱢ ᱢᱮ, ᱪᱮᱫᱟᱜ ᱮᱢ ᱪᱟᱞᱟᱜ ᱠᱟᱱᱟ? ᱡᱚᱢ ᱢᱮ, ᱡᱚᱢ ᱢᱮ᱾ ᱱᱚᱜᱼᱚᱭ ᱡᱚᱢ ᱢᱮᱭᱟ, ᱱᱚᱜᱼᱚᱭ ᱪᱚᱢ ᱦᱟᱨᱟ ᱧᱚᱜ ᱠᱟᱱ ᱛᱟᱞᱟᱝ ᱦᱟᱸᱜ ᱟᱨ ᱛᱷᱚᱲᱟ᱾ ᱱᱤᱛ ᱫᱚᱢ ᱡᱚᱢ ᱛᱟᱜᱽᱲᱟᱭᱮᱱ ᱛᱟᱞᱟᱝ ᱭᱟ, ᱡᱚᱢ ᱯᱮᱴᱞᱟᱭᱮᱱᱟᱢ᱾ ᱢᱟ, ᱱᱩᱭ ᱥᱩᱠᱨᱤ ᱟᱹᱰᱤ ᱟᱸᱴᱮ ᱫᱩᱞᱟᱹᱲ ᱦᱚᱪᱚᱜᱼᱟ᱾ ᱟᱹᱰᱤ ᱫᱩᱞᱟᱹᱲ, ᱵᱟᱯ ᱨᱮ ᱥᱩᱠᱨᱤ, ᱟᱹᱰᱤ ᱫᱩᱞᱟᱹᱲ ᱥᱩᱠᱨᱤ ᱠᱟᱱᱟᱭ᱾ ᱟᱹᱰᱤ ᱫᱩᱞᱟᱹᱲ᱾ ᱪᱮᱫ ᱞᱮᱠᱟᱭ ᱡᱟᱹᱯᱤᱫ ᱠᱟᱫᱟ᱾ ᱟᱭᱳ᱾ ᱟᱹᱰᱤ ᱟᱸᱴ ᱛᱮ ᱫᱩᱞᱟᱹᱲ ᱦᱚᱪᱚ ᱱᱩᱭ ᱥᱩᱠᱨᱤ ᱢᱟ᱾ ᱟᱹᱰᱤ ᱫᱩᱞᱟᱹᱲ, ᱦᱟᱭ ᱨᱮᱭᱟ᱾ ᱟᱹᱰᱤ ᱫᱩᱞᱟᱹᱲ᱾ ᱦᱟᱭ ᱨᱮ, ᱦᱟᱭ ᱨᱮ, ᱦᱟᱭ ᱨᱮ᱾ ᱚᱠᱚᱭ ᱛᱮ ᱜᱷᱟᱱᱮ ᱜᱷᱟᱱᱮ ᱫᱚ ᱥᱩᱫᱷᱟᱹᱣ ᱵᱟᱲᱟ ᱢᱮᱭᱟ ᱫᱤᱱᱟᱹᱢ ᱦᱤᱞᱳᱜ ᱫᱚ? ᱠᱚᱢ ᱟᱨᱟᱢᱮᱢ ᱟᱹᱭᱠᱟᱹᱣ ᱫᱟ ᱱᱚᱝᱠᱟ ᱥᱩᱫᱷᱟᱹᱣ ᱵᱟᱲᱟ ᱢᱮ ᱫᱚ? ᱚᱱᱟᱛᱮ ᱢᱟᱧ ᱞᱟᱹᱭᱮᱫ ᱠᱟᱱ, ᱱᱚᱣᱟ ᱠᱷᱚᱱ ᱞᱟᱹᱴᱩ ᱫᱚ ᱵᱟᱠᱚ ᱱᱤᱭᱟᱹ ᱨᱩᱜ ᱨᱩᱜ ᱦᱚᱲ᱾ ᱡᱟᱶᱟᱭ ᱠᱚᱢ ᱠᱟᱹᱴᱤᱡ ᱠᱟᱹᱴᱤᱡ ᱠᱷᱚᱱ ᱡᱟᱶᱟᱭ ᱦᱟᱨᱟ ᱠᱮᱫᱮᱭᱟ᱾ ᱡᱟᱶᱟᱭ ᱜᱮ ᱛᱮ ᱮᱢᱟᱭ ᱠᱟᱱᱟ᱾ ᱤᱱᱤ ᱢᱟᱛᱨᱚ ᱜᱮ ᱞᱟᱹᱴᱩᱣᱟ᱾ এইটো লৈ যাওঁ না দাদা। ᱟᱹᱰᱤ ᱞᱟᱹᱴᱩ ᱧᱮᱞᱚᱜ ᱠᱟᱱᱟ, ᱱᱩᱭ ᱜᱮ ᱱᱚᱰᱮ᱾ ᱱᱩᱭ ᱜᱮ ᱞᱟᱹᱴᱩ᱾ ᱵᱟᱭ ᱢᱚᱴᱟ ᱞᱮᱱᱟ ᱡᱤᱱᱤᱥ ᱫᱚ᱾ ᱪᱟᱯᱲᱟᱭᱮᱱᱟ᱾ ᱢᱚᱴᱟ ᱞᱮᱱᱠᱷᱟᱡ ᱮ ᱴᱷᱤᱠ ᱟᱪᱷᱮ, ᱟᱦᱚ, ᱦᱮᱸ᱾ ᱟᱞᱮ ᱨᱮᱱ ᱚᱱᱠᱟ ᱥᱟᱹᱧᱡᱽᱞᱤ ᱨᱮᱱ ᱢᱮᱱᱟᱭᱟ, ᱩᱱᱤ ᱦᱚᱸ ᱚᱱᱠᱟ ᱜᱮ ᱡᱚᱢᱮ ᱵᱟᱹᱰᱟᱹᱭ ᱠᱟᱱᱟ᱾ ᱥᱩᱠᱨᱤ ᱯᱷᱟᱨᱟᱢ ᱱᱚᱣᱟ ᱠᱷᱚᱱ ᱞᱟᱹᱴᱩ ᱞᱟᱹᱴᱩ ᱜᱟᱹᱰᱤ ᱨᱮᱞᱮ ᱞᱟᱫᱮᱭᱮᱫ ᱠᱚ ᱛᱟᱦᱮᱱᱟ, ᱚᱱᱠᱟ ᱛᱩᱞ ᱞᱟᱫᱮ, ᱡᱤᱞᱤᱧ ᱡᱤᱞᱤᱧ ᱜᱟᱹᱰᱤ, ᱟᱨ ᱵᱟᱨ ᱢᱟᱦᱞᱟ ᱜᱟᱹᱰᱤ ᱛᱮ᱾ ᱞᱟᱡ ᱫᱚ ᱪᱚᱠᱲᱟ ᱜᱮᱛᱟᱭᱟ᱾